ᱟᱵᱚᱣᱟᱜ ᱡᱷᱟᱲᱠᱷᱚᱸᱰ ᱵᱮᱱᱟᱣ ᱛᱮ ᱦᱩᱭᱩᱜᱼᱟ, ᱫᱤᱠᱩ ᱡᱷᱟᱲᱠᱷᱚᱸᱰ ᱫᱚ ᱵᱟᱝᱜᱮ᱾ ᱛᱮᱦᱮᱧ ᱚᱸᱰᱮ ᱟᱵᱚᱣᱟᱜ ᱥᱟᱱᱛᱟᱲ ᱛᱮ ᱚᱞ ᱯᱟᱲᱦᱟᱣ ᱡᱚᱛᱚᱣᱟᱜ ᱢᱟᱱᱮ ᱥᱚᱨᱠᱟᱨᱤ ᱵᱷᱟᱥᱟ ᱦᱩᱭᱩᱜ ᱢᱟ᱾ ᱟᱨ ᱩᱲᱤᱥᱥᱟ ᱨᱮᱦᱚᱸ ᱟᱵᱚ ᱡᱟᱦᱟᱸ ᱮᱲᱮ ᱮᱲᱮ ᱱᱚᱰᱮ ᱥᱚᱨᱠᱟᱨᱮ ᱮᱢ ᱟᱠᱟᱫ ᱵᱚᱱᱟ, ᱚᱱᱟ ᱞᱟᱹᱜᱤᱫ ᱦᱚᱸᱵᱚ ᱵᱤᱪᱟᱹᱨ ᱢᱟ ᱡᱮ ᱟᱵᱚᱨᱮᱱ ᱜᱤᱫᱽᱨᱟᱹ ᱪᱮᱫ ᱞᱮᱠᱟᱨᱮ ᱚᱱᱟ ᱥᱟᱱᱛᱟᱲ ᱛᱮᱠᱚ ᱯᱟᱲᱦᱟᱣ ᱫᱟᱲᱮᱭᱟᱜᱼᱟ᱾ ᱵᱚᱭᱦᱟ ᱠᱚ, ᱛᱚᱵᱮ ᱚᱠᱛᱚ ᱟᱹᱰᱤ ᱰᱷᱮᱨ ᱵᱟᱹᱱᱩᱜᱼᱟ, ᱢᱮᱱᱠᱷᱟᱱ ᱟᱹᱞᱤᱧ ᱦᱚᱸ ᱠᱚᱢ ᱜᱮᱞᱤᱧ ᱨᱚᱲᱟ, ᱟᱹᱰᱤ ᱰᱷᱮᱨ ᱠᱟᱛᱷᱟ ᱫᱚ ᱵᱟᱹᱞᱤᱧ ᱢᱮᱱᱟ᱾ ᱛᱚ ᱟᱹᱞᱤᱧ ᱱᱚᱣᱟ ᱢᱮᱱ ᱥᱟᱱᱟᱭᱮᱫ ᱞᱤᱧᱟ ᱡᱮ ᱛᱮᱦᱮᱧ ᱱᱚᱜᱼᱚᱭ ᱟᱹᱫᱤᱵᱟᱹᱥᱤ ᱡᱟᱦᱟᱸ ᱡᱩᱲᱩ ᱵᱚ ᱧᱟᱢ ᱟᱠᱟᱫ, ST ᱡᱩᱲᱩ, ᱢᱮᱱᱠᱷᱟᱱ ᱱᱚᱣᱟ ᱡᱩᱲᱩ ᱦᱚᱸ ᱟᱹᱰᱤ ᱠᱷᱟᱛᱨᱟ ᱨᱮ ᱢᱮᱱᱟᱜᱼᱟ᱾ ᱛᱮᱦᱮᱧ ᱱᱚᱜᱼᱚᱭ ᱦᱚᱞᱟ ᱢᱟᱦᱫᱮᱨᱟᱜ ᱯᱮᱯᱟᱨ ᱨᱮ ᱡᱮ ᱠᱩᱝᱠᱟᱹᱞ ᱠᱚᱦᱚᱸ ᱱᱤᱛᱚᱝ ᱫᱚ ᱟᱹᱫᱤᱵᱟᱹᱥᱤ ᱨᱮ ᱥᱟᱢᱤᱞ ᱠᱮᱫ ᱠᱚᱣᱟᱭ ᱳᱰᱤᱥᱟ ᱥᱚᱨᱠᱟᱨ᱾ ᱡᱩᱫᱤ ᱱᱚᱝᱠᱟ ᱜᱮ ᱟᱨᱚ ᱢᱟᱦᱟᱛᱚ ᱠᱚᱠᱚ ᱥᱟᱢᱤᱞᱚᱜᱼᱟ, ᱟᱨᱚ ᱨᱟᱬᱟ ᱠᱚᱠᱚ ᱥᱟᱢᱤᱞᱚᱜᱼᱟ, ᱟᱨᱚ ᱪᱤᱞᱤ ᱡᱟᱹᱛᱤ ᱠᱚᱪᱚ ᱠᱚ ᱥᱟᱢᱤᱞᱚᱜᱼᱟ, ᱮᱱᱠᱷᱟᱱ ᱵᱚᱭᱦᱟ ᱢᱮᱱ ᱢᱟ, ᱟᱵᱚᱣᱟᱜ ᱚᱵᱚᱥᱛᱷᱟ ᱫᱚ ᱪᱮᱫ ᱦᱩᱭᱩᱜᱼᱟ? ᱟᱵᱚ ᱫᱚ ᱵᱚᱭᱦᱟ ᱛᱟᱹᱦᱩ ᱢᱟᱱᱮ ᱰᱷᱚᱰᱟ ᱥᱮᱫ ᱧᱩᱨᱩᱜ ᱟᱵᱚᱱ, ᱢᱮᱱᱠᱷᱟᱱ ᱨᱟᱠᱟᱵ ᱜᱮ ᱵᱟᱵᱚᱱ ᱫᱟᱲᱮᱭᱟᱜᱼᱟ᱾ ᱛᱮᱦᱮᱧ ᱡᱟᱦᱟᱸ ᱚᱞᱚᱜ ᱯᱟᱲᱦᱟᱣ ᱨᱮᱱᱟᱜ ᱫᱟᱣ ST ᱡᱩᱲᱩ ᱞᱮᱠᱟᱛᱮ ᱵᱚᱱ ᱧᱟᱢᱮᱜᱼᱟ, ᱡᱟᱦᱟᱸ ᱟᱵᱚ ᱪᱟᱹᱠᱨᱤ ᱱᱚᱠᱨᱤ ᱨᱮᱱᱟᱜ ᱫᱟᱣ ST ᱞᱮᱠᱟᱛᱮ ᱵᱚᱱ ᱧᱟᱢᱮᱜᱼᱟ, ᱡᱟᱦᱟᱸ ᱵᱷᱳᱴ ᱨᱮ ᱛᱤᱸᱜᱩᱱ ᱣᱟᱨᱰ ᱢᱮᱢᱵᱚᱨ ᱠᱷᱚᱱ ᱮᱦᱚᱵ ᱠᱟᱛᱮ MLA, MP ᱫᱷᱟᱹᱵᱤᱡ ᱡᱟᱦᱟᱸ ᱚᱫᱷᱤᱠᱟᱨ ᱵᱚᱱ ᱧᱟᱢᱮᱜᱼᱟ, ᱚᱱᱟ ᱦᱚᱸ ᱡᱚᱛᱚᱣᱟᱜ ᱛᱟᱵᱚᱱ ᱪᱟᱵᱟᱜᱼᱟ᱾ ᱱᱚᱣᱟ ᱟᱵᱚ ᱵᱩᱡᱷᱟᱹᱣ ᱦᱩᱭ ᱟᱵᱚᱱᱟ᱾ ᱟᱫᱚ ᱵᱚᱭᱦᱟ, ᱢᱟ ᱡᱟᱦᱟᱸ ᱜᱮ ST ᱥᱟᱱᱟᱭᱮᱫ ᱠᱚᱣᱟ, ᱡᱟᱦᱟᱸ ᱡᱟᱹᱛᱤ ᱜᱮ, ᱢᱮᱱᱠᱷᱟᱱ ᱱᱚᱣᱟ ᱫᱚ ᱟᱵᱚ ᱵᱚ ᱵᱤᱨᱳᱫᱟ᱾ ᱛᱮᱦᱮᱧ ᱩᱱᱠᱩ ᱦᱚᱲ ᱥᱟᱞᱟᱜ ᱞᱟᱹᱲᱦᱟᱹᱭ ᱨᱮᱱᱟᱜ ᱠᱟᱛᱷᱟ ᱫᱚ ᱵᱟᱹᱞᱤᱧ ᱢᱮᱱᱮᱜᱼᱟ, ᱢᱮᱱᱠᱷᱟᱱ ᱟᱵᱚ ᱵᱩᱡᱷᱟᱹᱣ ᱵᱤᱪᱟᱹᱨ ᱠᱟᱛᱮ ᱥᱚᱨᱠᱟᱨ ᱥᱟᱞᱟᱜ ᱵᱚ ᱞᱟᱹᱲᱦᱟᱹᱭᱟ᱾ ᱩᱱᱠᱩ ᱦᱚᱸ ᱡᱟᱹᱛᱤ ᱡᱩᱲᱩ ᱮᱢᱟ ᱠᱚ ᱠᱟᱱ ᱠᱷᱟᱱ ᱚᱠᱚᱭ ᱮᱢᱟ ᱠᱟᱱᱟ? ᱩᱱᱤ ᱥᱚᱨᱠᱟᱨ ᱜᱮ ᱮᱢᱟ ᱠᱟᱱᱟ᱾ ᱛᱮᱦᱮᱧ ᱟᱵᱚ ᱡᱟᱦᱟᱸᱭ ᱥᱚᱨᱠᱟᱨ ᱩᱱᱠᱩ ᱟᱹᱫᱤᱵᱟᱹᱥᱤ ᱡᱩᱲᱩ ᱮᱢᱟ ᱠᱚ ᱠᱟᱱᱟ, ᱮᱴᱟᱜ ᱫᱤᱠᱩ ᱡᱟᱹᱛᱤ, ᱩᱱᱤ ᱠᱷᱤᱞᱟᱯ ᱨᱮ ᱟᱵᱚ ᱵᱚ ᱛᱟᱦᱮᱱᱟ, ᱩᱱᱤ ᱵᱚ ᱪᱤᱱᱦᱟᱹᱣᱮᱭᱟ, ᱩᱱᱤ ᱵᱚ ᱵᱤᱨᱳᱫᱮᱭᱟ, ᱟᱣᱟᱡᱽ ᱵᱚ ᱨᱟᱠᱟᱵᱟ ᱥᱟᱸᱜᱮ ᱦᱚᱲ, ᱛᱚᱵᱮ ᱮᱱᱟᱝ ᱱᱚᱣᱟ ᱠᱷᱚᱱ ᱦᱚᱸ ᱟᱵᱚ ᱵᱚ ᱵᱟᱧᱪᱟᱣ ᱫᱟᱲᱮᱭᱟᱜᱼᱟ, ᱵᱟᱠᱷᱟᱱ ᱵᱟᱵᱚ ᱵᱟᱧᱪᱟᱣ ᱫᱟᱲᱮᱭᱟᱜᱼᱟ᱾ ᱱᱚᱜᱼᱚᱭ ᱳᱰᱤᱥᱟ ᱥᱚᱨᱠᱟᱨ ᱢᱟ ᱦᱟᱥᱟ ᱠᱤᱨᱤᱧ ᱟᱹᱠᱷᱨᱤᱧ ᱨᱮᱱᱟᱜ ᱠᱟᱹᱱᱩᱱ ᱦᱚᱸᱭ ᱵᱮᱱᱟᱣ ᱞᱮᱫᱟ, ᱟᱡᱟᱜ ᱠᱮᱵᱤᱱᱮᱴ ᱨᱮ ᱯᱟᱥ ᱠᱮᱜᱼᱟ ᱡᱮ ᱱᱤᱛᱚᱜ ᱫᱚ ᱟᱹᱫᱤᱵᱟᱹᱥᱤᱭᱟᱜ ᱦᱟᱥᱟ ᱫᱤᱠᱩ ᱡᱟᱹᱛᱤ ᱦᱚᱸᱠᱚ ᱠᱤᱨᱤᱧ ᱫᱟᱲᱮᱭᱟᱜᱼᱟ, ᱟᱨ ᱱᱩᱠᱩ ᱠᱚᱣᱟᱜ ᱠᱤᱨᱤᱧ ᱟᱹᱠᱷᱨᱤᱧ ᱞᱮᱱᱠᱷᱟᱱ ᱟᱹᱰᱤ ᱞᱟᱵᱷ ᱠᱚ ᱧᱟᱢᱟ᱾ ᱢᱮᱱᱠᱷᱟᱱ ᱵᱚᱭᱦᱟ, ᱞᱟᱵᱷ ᱫᱚ ᱵᱟᱝᱟ, ᱟᱵᱚᱣᱟᱜ ᱦᱟᱥᱟ, ᱦᱟᱺᱰᱤ ᱯᱟᱹᱨᱣᱟᱹ, ᱴᱟᱠᱟ ᱯᱩᱭᱥᱟᱹ ᱛᱮ ᱥᱟᱱᱟᱢᱟᱜ ᱠᱚ ᱮᱲᱮ ᱪᱟᱵᱟ ᱵᱚᱱᱟ᱾ ᱟᱫᱚ ᱚᱱᱟᱛᱮ ᱵᱚᱭᱦᱟ, ᱛᱤᱱᱟᱹᱜ ᱜᱟᱱ ᱡᱤᱱᱤᱥ ᱱᱚᱣᱟ ᱦᱟᱥᱟ, ᱵᱷᱟᱥᱟ, ᱥᱟᱨᱱᱟ ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ ᱟᱨ ᱪᱟᱥ ᱵᱟᱥ ᱠᱚᱫᱚ ᱟᱵᱚ ᱵᱟᱧᱪᱟᱣ ᱛᱮᱜᱮ ᱦᱩᱭ ᱟᱵᱚᱱᱟ᱾ ᱟᱫᱚ ᱥᱟᱨᱱᱟ ᱫᱷᱚᱨᱚᱢ ᱤᱫᱤ ᱠᱟᱛᱮ ᱜᱮ ᱫᱚᱦᱲᱟ ᱞᱤᱧ ᱢᱮᱱ ᱞᱮᱜᱮ ᱡᱮ ᱛᱮᱦᱮᱧ ᱱᱚᱣᱟ ᱥᱟᱨᱱᱟ ᱫᱷᱚᱨᱚᱢ ᱤᱫᱤ ᱠᱟᱛᱮ ᱟᱵᱚ ᱥᱟᱱᱟᱢ ᱦᱚᱲ, ᱢᱟᱱᱮ ᱟᱹᱰᱤ ᱜᱟᱱ ᱟᱵᱚ ᱱᱮᱛᱟ ᱠᱚ ᱛᱟᱵᱚᱱ ᱢᱮᱱᱟᱜ ᱠᱚᱣᱟ, ᱟᱹᱰᱤ ᱰᱷᱮᱨ ᱯᱟᱨᱴᱤ ᱨᱮ ᱢᱮᱱᱟᱜ ᱠᱚᱣᱟ, ᱟᱹᱰᱤ ᱰᱷᱮᱨ ᱥᱟᱢᱟᱡᱤᱠ ᱥᱚᱝᱜᱚᱴᱷᱚᱱ ᱨᱮ ᱢᱮᱱᱟᱜ ᱠᱚᱣᱟ᱾ ᱢᱮᱱᱠᱷᱟᱱ ᱵᱚᱭᱦᱟ, ᱡᱟᱦᱟᱸᱭ ᱡᱟᱦᱟᱸ ᱨᱮᱜᱮ ᱢᱮᱱᱟᱢ, ᱥᱟᱢᱟᱡᱤᱠ ᱥᱚᱝᱜᱚᱴᱷᱚᱱ ᱨᱮᱢ ᱛᱟᱦᱮᱱ ᱪᱮ ᱨᱟᱡᱽᱱᱤᱛᱤ ᱯᱟᱨᱴᱤ ᱨᱮᱢ ᱛᱟᱦᱮᱱ, ᱢᱮᱱᱠᱷᱟᱱ ᱟᱢᱟᱜ ᱦᱚᱸ ᱵᱚᱭᱦᱟ ᱫᱷᱚᱨᱚᱢ ᱫᱚ ᱥᱟᱨᱱᱟ ᱠᱟᱱ ᱜᱮᱭᱟ᱾ ᱡᱩᱫᱤ ᱟᱢᱟᱜ ᱦᱚᱸ ᱫᱷᱚᱨᱚᱢ ᱥᱟᱨᱱᱟ ᱠᱟᱱᱟ, ᱮᱱᱠᱷᱟᱱ ᱟᱢ ᱟᱢᱟᱜ ᱫᱷᱚᱨᱚᱢ ᱞᱟᱹᱜᱤᱫ ᱫᱚ ᱨᱚᱲ ᱛᱮ ᱦᱩᱭ ᱟᱢᱟ᱾ ᱟᱨ ᱡᱟᱦᱟᱸᱭ ᱟᱵᱚᱣᱟᱜ ᱱᱚᱣᱟ ᱥᱟᱨᱱᱟ ᱫᱷᱚᱨᱚᱢ ᱞᱟᱹᱜᱤᱫ ᱵᱟᱭ ᱨᱚᱲᱟ, ᱮᱱᱠᱷᱟᱱ ᱩᱱᱤ ᱫᱚ ᱵᱟᱲᱟᱭ ᱢᱟ, ᱩᱱᱤ ᱫᱚ ᱯᱩᱨᱟᱹ ᱟᱹᱫᱤᱵᱟᱹᱥᱤ ᱥᱟᱨᱱᱟ ᱫᱷᱚᱨᱚᱢ ᱨᱤᱱᱤᱡ ᱵᱟᱹᱭᱨᱤ ᱠᱟᱱᱟᱭ, ᱩᱱᱤ ᱫᱚ ᱜᱟᱱᱰᱟᱨ ᱠᱟᱱᱟᱭ᱾ ᱢᱮᱱᱠᱷᱟᱱ ᱩᱱᱤ ᱧᱮᱞ ᱩᱨᱩᱢ ᱠᱟᱛᱮ ᱩᱱᱤ ᱟᱵᱚ ᱴᱷᱤᱠ ᱡᱚᱵᱟᱵ ᱮᱢ ᱦᱩᱭ ᱟᱵᱚᱱᱟ᱾ ᱟᱨ ᱡᱩᱫᱤ ᱱᱩᱠᱩ ᱴᱷᱤᱠ ᱡᱚᱵᱟᱵ ᱵᱟᱵᱚ ᱮᱢᱟ ᱠᱚᱣᱟ, ᱮᱱᱠᱷᱟᱱ ᱟᱵᱚ ᱮᱲᱮ ᱵᱷᱩᱲᱩᱡ ᱠᱟᱛᱮ ᱛᱮᱦᱮᱧ ᱟᱵᱚ ᱡᱚᱛᱚᱣᱟᱜ ᱡᱤᱱᱤᱥ ᱟᱵᱚ ᱠᱚ ᱪᱟᱵᱟᱭᱟ᱾ ᱱᱩᱠᱩ ᱡᱟᱦᱟᱸ ᱛᱮᱦᱮᱧ ᱠᱚ ᱢᱟᱨᱟᱝ ᱟᱠᱟᱱᱟ, ᱠᱷᱟᱹᱞᱤ ᱵᱮᱠᱟᱨ ᱜᱮᱭᱟ ᱠᱚ᱾ ᱩᱱᱠᱩ ᱫᱚ ᱟᱵᱚᱣᱟᱜ ᱱᱚᱣᱟ ᱡᱟᱹᱛᱤ, ᱫᱷᱚᱨᱚᱢ, ᱦᱟᱥᱟ, ᱵᱷᱟᱥᱟ ᱜᱚᱜᱚᱡ ᱞᱟᱹᱜᱤᱫ ᱠᱚ ᱢᱟᱨᱟᱝ ᱟᱠᱟᱱᱟ, ᱵᱟᱧᱪᱟᱣ ᱞᱟᱹᱜᱤᱫ ᱫᱚ ᱵᱟᱝᱟ᱾ ᱡᱩᱫᱤ ᱵᱟᱧᱪᱟᱣ ᱞᱟᱹᱜᱤᱫ ᱱᱩᱠᱩ ᱠᱚ ᱢᱟᱨᱟᱝ ᱠᱚᱜᱼᱟ, ᱮᱱᱠᱷᱟᱱ ᱩᱱᱠᱩ ᱜᱮ ᱮᱢᱮᱞᱮ, ᱮᱢᱯᱤ ᱡᱟᱦᱟᱸ ᱢᱮᱱᱟᱜ ᱠᱚᱣᱟ, ᱵᱤᱫᱷᱟᱱ ᱥᱚᱵᱷᱟ ᱪᱮ ᱯᱟᱨᱞᱟᱢᱮᱱᱴ ᱨᱮ ᱱᱩᱠᱩ ᱟᱣᱟᱡᱽ ᱠᱚ ᱨᱟᱠᱟᱵ ᱠᱮᱭᱟ ᱥᱟᱨᱱᱟ ᱫᱷᱚᱨᱚᱢ ᱞᱟᱹᱜᱤᱫ᱾ ᱩᱱᱟᱹᱜ ᱠᱚ ᱟᱱᱫᱳᱞᱚᱱᱮᱜᱼᱟ᱾ ᱱᱚᱜᱼᱚᱭ 30 ᱡᱟᱱᱩᱣᱟᱨᱤ 2030 ᱨᱮ, ᱵᱟᱝ, 30 ᱰᱤᱥᱮᱢᱵᱚᱨ 2023 ᱨᱮ ᱟᱵᱚ ᱱᱚᱜᱼᱚᱭ ᱥᱟᱨᱱᱟ ᱫᱷᱚᱨᱚᱢ ᱠᱳᱰ ᱤᱫᱤ ᱠᱟᱛᱮ ᱟᱵᱚ ᱱᱚᱜᱼᱚᱭ ᱨᱮᱞ ᱨᱳᱰ ᱪᱟᱠᱟ ᱪᱮ ᱵᱷᱟᱨᱚᱛ ᱵᱚ ᱵᱚᱱᱫᱚ ᱠᱮᱜᱼᱟ᱾ ᱱᱚᱣᱟ ᱵᱚᱱᱫᱚ ᱨᱮᱦᱚᱸ ᱜᱚᱴᱟ ᱜᱮ ᱵᱚᱱᱫᱚ ᱥᱟᱠᱥᱮᱥ ᱦᱩᱭᱱᱟ, ᱢᱮᱱᱠᱷᱟᱱ ᱮᱱᱦᱚᱸ ᱵᱷᱟᱨᱚᱛ ᱥᱚᱨᱠᱟᱨ ᱫᱚ ᱱᱚᱣᱟ ᱵᱟᱭ ᱵᱤᱪᱟᱹᱨ ᱞᱟᱜᱼᱟ ᱡᱮ ᱱᱩᱠᱩ ᱥᱟᱨᱱᱟ ᱫᱷᱚᱨᱚᱢ ᱵᱚ ᱮᱢᱟ ᱠᱚᱣᱟ ᱪᱮ ᱵᱟᱝᱟ᱾ ᱢᱮᱱᱠᱷᱟᱱ ᱫᱤᱥᱚᱢ ᱫᱚ ᱦᱤᱞᱟᱹᱣ ᱮᱱᱟ, ᱥᱚᱨᱠᱟᱨ ᱦᱚᱸ ᱦᱤᱞᱟᱹᱣ ᱮᱱᱟ᱾ ᱩᱱᱤ ᱴᱷᱤᱠᱟᱹᱭᱮᱫᱼᱟᱭ ᱡᱮ ᱵᱟᱝᱟ ᱱᱚᱣᱟ ᱥᱟᱨᱱᱟ ᱫᱷᱚᱨᱚᱢ ᱠᱳᱰ ᱫᱚ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩ ᱜᱮ ᱧᱟᱢ ᱠᱟᱱᱟ᱾ ᱢᱮᱱᱠᱷᱟᱱ ᱥᱟᱸᱜᱮ ᱡᱟᱦᱟᱸ ᱟᱹᱫᱤᱵᱟᱹᱥᱤ ᱢᱮᱱᱟᱜ ᱠᱚᱣᱟ, ᱥᱟᱸᱜᱮ ᱡᱟᱦᱟᱸ ᱢᱟᱹᱡᱷᱤ ᱯᱟᱨᱜᱟᱱᱟ ᱢᱮᱱᱟᱜ ᱠᱚᱣᱟ, ᱱᱩᱠᱩ ᱫᱚ ᱵᱟᱠᱚ ᱧᱟᱢ ᱠᱟᱱᱟ᱾ ᱪᱮᱫᱟᱜ ᱪᱮ ᱱᱩᱠᱩ ᱴᱷᱮᱱ ᱚᱱᱟ ᱢᱟᱱᱮ ᱧᱮᱞ ᱧᱟᱢ ᱜᱮ ᱵᱟᱭ ᱧᱮᱞ ᱧᱟᱢᱚᱜ ᱠᱟᱱᱟ᱾ ᱟᱫᱚ ᱱᱚᱜᱼᱚᱭ ᱱᱚᱝᱠᱟ ᱠᱟᱛᱷᱟ᱾ ᱢᱮᱱᱠᱷᱟᱱ ᱮᱠᱞᱟ ᱪᱮᱫ ᱵᱚ ᱪᱮᱠᱟᱭᱟ? ᱚᱱᱟ ᱠᱷᱟᱹᱛᱤᱨ ᱱᱤᱛᱚᱜ ᱟᱹᱛᱩ ᱟᱹᱛᱩ ᱵᱚ ᱪᱟᱞᱟᱜ ᱠᱟᱱᱟ, ᱟᱹᱛᱩ ᱨᱤᱱ ᱢᱟᱹᱡᱷᱤ ᱠᱚ ᱟᱨ ᱩᱱᱠᱩ ᱟᱹᱛᱩ ᱨᱤᱱ ᱥᱟᱸᱜᱮ ᱦᱚᱲ ᱱᱩᱠᱩ ᱵᱚ ᱪᱮᱸᱜᱷᱟ ᱪᱮᱛᱱᱟᱭᱮᱫ ᱠᱚᱣᱟ᱾ ᱢᱮᱱᱠᱷᱟᱱ ᱱᱩᱠᱩ ᱠᱚ ᱦᱚᱸᱛᱚ ᱱᱤᱛ ᱫᱷᱟᱹᱵᱤᱡ ᱵᱟᱠᱚ ᱮᱵᱷᱮᱱ ᱟᱠᱟᱱ ᱜᱮᱭᱟ᱾ ᱱᱩᱠᱩ ᱦᱚᱸ ᱱᱤᱛ ᱫᱷᱟᱹᱵᱤᱡ ᱵᱤᱪᱟᱹᱨ ᱜᱮ ᱵᱟᱠᱚ ᱵᱤᱪᱟᱹᱨ ᱟᱠᱟᱫᱟ᱾ ᱚᱠᱟ ᱟᱹᱛᱩ ᱨᱮᱦᱚᱸ ᱫᱩᱲᱩᱵ ᱢᱤᱫ ᱠᱟᱛᱮ ᱥᱟᱨᱱᱟ ᱫᱷᱚᱨᱚᱢ ᱵᱚ ᱵᱟᱧᱪᱟᱣᱟ, ᱥᱟᱱᱛᱟᱲᱤ ᱨᱟᱡᱽ ᱵᱷᱟᱥᱟ ᱡᱷᱟᱲᱠᱷᱚᱸᱰ ᱨᱮᱵᱚ ᱵᱮᱱᱟᱣᱟ, ᱟᱵᱚᱣᱟᱜ ᱡᱟᱦᱟᱸ ᱛᱤᱱᱟᱹᱜ ᱫᱷᱚᱨᱚᱢ ᱜᱟᱲ, ᱢᱟᱨᱟᱝ ᱵᱩᱨᱩ, ᱞᱩᱜᱩ ᱵᱩᱨᱩ, ᱜᱷᱟᱱᱴᱟ ᱵᱟᱲᱮ, ᱟᱡᱚᱫᱤᱭᱟᱹ ᱵᱩᱨᱩ, ᱱᱚᱣᱟ ᱠᱚ ᱵᱟᱧᱪᱟᱣ, ᱱᱚᱣᱟ ᱤᱫᱤ ᱠᱟᱛᱮ ᱫᱚ ᱚᱠᱟ ᱟᱹᱛᱩ ᱨᱮᱦᱚᱸ ᱵᱟᱠᱚ ᱜᱟᱯᱟᱞᱢᱟᱨᱟᱣ ᱠᱟᱱᱟ᱾ ᱟᱫᱚ ᱡᱩᱫᱤ ᱛᱮᱦᱮᱧ ᱵᱟᱵᱚ ᱜᱟᱯᱟᱞᱢᱟᱨᱟᱣᱟ, ᱟᱵᱚ ᱠᱚᱸᱫᱟ ᱠᱩᱸᱫᱤ ᱠᱚ ᱞᱮᱠᱟ ᱡᱚᱛᱚ ᱵᱚᱱ ᱛᱟᱦᱮᱸ ᱠᱚᱜᱼᱟ, ᱮᱱᱠᱷᱟᱱ ᱟᱵᱚ ᱵᱚ ᱵᱟᱧᱪᱟᱣᱟ ᱪᱮᱠᱟ? ᱡᱩᱫᱤ ᱱᱚᱣᱟ ᱨᱮᱱᱟᱜ ᱵᱟᱵᱚ ᱜᱟᱞᱢᱟᱨᱟᱣᱟ ᱟᱨ ᱡᱩᱫᱤ ᱥᱟᱨᱱᱟ ᱫᱷᱚᱨᱚᱢ ᱞᱟᱹᱜᱤᱫ ᱵᱟᱵᱚ ᱜᱚᱵᱚᱞᱚᱜᱼᱟ, ᱮᱱᱠᱷᱟᱱ ᱫᱚ ᱱᱚᱣᱟ ᱥᱚᱢᱟᱡᱽ ᱫᱚ ᱵᱟᱭ ᱵᱟᱧᱪᱟᱜᱼᱟ᱾ ᱟᱫᱚ ᱟᱞᱚ ᱵᱚᱱ ᱜᱚᱨᱚᱵᱽ ᱡᱚᱝ ᱢᱟ, ᱛᱮᱦᱮᱧ ᱟᱵᱚᱣᱟᱜ ᱚᱱᱟ ᱡᱟᱹᱛᱤ ᱡᱩᱲᱩ ᱦᱚᱸ ᱪᱟᱵᱟᱜᱼᱟ᱾ ᱡᱟᱦᱟᱸᱭ ᱠᱚ ᱪᱟᱹᱠᱨᱤ ᱱᱩᱠᱨᱤ ᱠᱟᱱᱟ, ᱩᱱᱠᱩ ᱨᱤᱱ ᱜᱤᱫᱽᱨᱟᱹ ᱯᱤᱫᱽᱨᱟᱹ ᱦᱚᱸ ᱟᱜᱟᱢ ᱫᱤᱱ ᱨᱮᱫᱚ ᱵᱟᱠᱚ ᱪᱟᱹᱠᱨᱤ ᱱᱩᱠᱨᱤ ᱫᱟᱲᱮᱭᱟᱜᱼᱟ᱾ ᱛᱮᱦᱮᱧ ᱱᱚᱣᱟ ᱡᱟᱹᱛᱤ ᱡᱩᱲᱩ ᱛᱚᱵᱮ ᱟᱵᱚᱣᱟᱜ ᱪᱟᱵᱟ ᱞᱮᱱᱠᱷᱟᱱ ᱫᱚ᱾ ᱟᱫᱚ ᱵᱚᱭᱦᱟ, ᱟᱵᱚᱨᱮᱱ ᱢᱟ ᱡᱚᱛᱚ ᱜᱮ ᱚᱡᱳᱜᱽᱜᱚ ᱢᱮᱱᱛᱮ ᱱᱤᱛ ᱠᱚ ᱧᱮᱞᱚᱜ ᱠᱟᱱᱟ᱾ ᱢᱟᱹᱡᱷᱤ ᱯᱟᱨᱜᱟᱱᱟ ᱦᱚᱸ ᱵᱟᱠᱚ ᱵᱤᱪᱟᱹᱨᱮ ᱚᱡᱳᱜᱽᱜᱚ, ᱚᱞ ᱯᱟᱲᱦᱟᱣ ᱪᱟᱹᱠᱨᱤ ᱱᱩᱠᱨᱤ ᱦᱚᱲ ᱵᱟᱠᱚ ᱵᱤᱪᱟᱹᱨᱟ, ᱩᱱᱠᱩ ᱦᱚᱸ ᱚᱡᱳᱜᱽᱜᱚ᱾ ᱟᱨ ᱟᱵᱚᱨᱮᱱ ᱡᱟᱦᱟᱸ ᱥᱴᱩᱰᱮᱱᱴ ᱪᱮ ᱡᱩᱵᱟ ᱢᱮᱱᱟᱜ ᱠᱚᱣᱟ, ᱱᱩᱠᱩ ᱦᱚᱸ ᱵᱚᱞ ᱮᱱᱮᱡ ᱯᱟᱲᱟ ᱯᱟᱛᱟ ᱨᱮᱜᱮ ᱱᱩᱠᱩ ᱦᱚᱸ ᱜᱟᱵᱟᱣ ᱟᱠᱟᱱᱟ ᱠᱚ᱾ ᱢᱮᱱᱠᱷᱟᱱ ᱱᱩᱠᱩ ᱦᱚᱸ ᱡᱟᱹᱛᱤ ᱫᱷᱚᱨᱚᱢ ᱨᱮᱱᱟᱜ ᱩᱭᱦᱟᱹᱨ ᱵᱟᱹᱱᱩᱜᱼᱟ, ᱪᱟᱹᱠᱨᱤ ᱱᱩᱠᱨᱤ ᱵᱟᱠᱚ ᱧᱟᱢᱮᱜᱼᱟ, ᱚᱱᱟ ᱨᱮᱱᱟᱜ ᱩᱭᱦᱟᱹᱨ ᱵᱟᱹᱱᱩᱜᱼᱟ᱾ ᱮᱱᱠᱷᱟᱱ ᱫᱚ ᱱᱩᱭ ᱥᱚᱢᱟᱡᱽ ᱮ ᱵᱟᱧᱪᱟᱣᱟ? ᱟᱫᱚ ᱱᱤᱛᱚᱜ ᱥᱟᱱᱟᱢ ᱡᱩᱵᱟ, ᱪᱷᱟᱛᱨᱚ, ᱪᱟᱹᱠᱨᱤ ᱱᱩᱠᱨᱤ, ᱚᱞ ᱯᱟᱲᱦᱟᱣ ᱦᱚᱲ, ᱡᱚᱛᱚ ᱦᱚᱲ ᱱᱤᱛᱚᱜ ᱵᱚ ᱠᱩᱞᱤ ᱠᱚᱣᱟ, ᱟᱢ ᱛᱮᱦᱮᱧ ᱥᱟᱨᱱᱟ ᱫᱷᱚᱨᱚᱢ ᱵᱟᱧᱪᱟᱣ ᱞᱟᱹᱜᱤᱫ ᱮᱢ ᱜᱚᱲᱚᱜᱼᱟ ᱪᱮ ᱵᱟᱝᱟ? ᱡᱩᱫᱤ ᱵᱟᱢ ᱜᱚᱲᱚᱜᱼᱟ, ᱮᱱᱠᱷᱟᱱ ᱟᱢ ᱫᱚ ᱫᱷᱚᱨᱚᱢ ᱵᱟᱹᱭᱨᱤ ᱠᱟᱱᱟᱢ, ᱥᱚᱢᱟᱡᱽ ᱵᱟᱹᱭᱨᱤ ᱠᱟᱱᱟᱢ, ᱟᱢ ᱫᱚ ᱵᱟᱹᱭᱨᱤ ᱢᱮᱱᱛᱮ ᱞᱮ ᱞᱮᱠᱷᱟ ᱢᱮᱭᱟ᱾ ᱱᱚᱣᱟ ᱠᱟᱛᱷᱟ ᱡᱟᱦᱟᱸ ᱛᱤᱱ ᱵᱷᱳᱨ ᱟᱵᱚ ᱩᱱᱠᱩ ᱡᱚᱵᱟᱵ ᱵᱟᱵᱚ ᱮᱢᱟ ᱠᱚᱣᱟ, ᱩᱱ ᱵᱷᱳᱨ ᱫᱚ ᱩᱱᱠᱩ ᱦᱚᱸ ᱵᱟᱠᱚ ᱜᱚᱲᱚᱜᱼᱟ᱾ ᱢᱟᱹᱡᱷᱤ ᱯᱟᱨᱜᱟᱱᱟ ᱡᱚᱵᱟᱵ ᱵᱚ ᱮᱢᱟ ᱠᱚᱣᱟ, MLA, MP ᱦᱚᱸ ᱡᱚᱵᱟᱵ ᱵᱚ ᱮᱢᱟ ᱠᱚᱣᱟ, ᱪᱟᱹᱠᱨᱤ ᱱᱩᱠᱨᱤ ᱦᱚᱲ ᱦᱚᱸ ᱡᱚᱵᱟᱵ ᱵᱚ ᱮᱢᱟ ᱠᱚᱣᱟ᱾ ᱟᱨ ᱵᱟᱝᱠᱷᱟᱱ ᱫᱚ ᱟᱵᱚ ᱵᱟᱵᱚ ᱵᱟᱧᱪᱟᱣ ᱫᱟᱲᱮᱭᱟᱜᱼᱟ᱾ ᱟᱫᱚ ᱵᱚᱭᱦᱟ ᱢᱤᱥᱤ ᱠᱚ, ᱠᱟᱛᱷᱟ ᱢᱟ ᱢᱮᱱᱟᱜ ᱜᱮᱭᱟ, ᱠᱟᱛᱷᱟ ᱵᱟᱭ ᱪᱟᱵᱟᱜᱼᱟ, ᱢᱮᱱᱠᱷᱟᱱ ᱚᱠᱛᱚ ᱟᱹᱰᱤ ᱠᱷᱟᱴᱚᱭᱮᱱᱟ ᱟᱨ ᱟᱵᱚ ᱦᱚᱸ ᱫᱩᱲᱩᱵ ᱫᱩᱲᱩᱵ ᱛᱮ ᱯᱟᱞᱮ ᱵᱚ ᱞᱟᱸᱜᱟ ᱪᱟᱵᱟᱭᱮᱱᱟ᱾ ᱟᱫᱚ ᱚᱱᱟᱛᱮ ᱟᱹᱰᱤ ᱰᱷᱮᱨ ᱵᱟᱹᱞᱤᱧ ᱢᱮᱱᱟ, ᱠᱟᱛᱷᱟ ᱞᱤᱧ ᱢᱩᱪᱟᱹᱫ ᱤᱫᱤᱭᱮᱫᱼᱟ᱾ ᱛᱚᱵᱮ ᱱᱚᱣᱟ ᱜᱮ ᱟᱹᱞᱤᱧ ᱞᱤᱧ ᱢᱮᱱᱟ, ᱡᱟᱦᱟᱸ ᱛᱤᱱᱟᱹᱜ ᱜᱮ ᱛᱮᱦᱮᱧ ᱱᱚᱣᱟ ᱠᱟᱛᱷᱟ ᱵᱚ ᱟᱸᱡᱚᱢ ᱠᱮᱜᱼᱟ, ᱡᱚᱛᱚ ᱦᱚᱲ ᱜᱮ ᱱᱚᱣᱟ ᱠᱟᱛᱷᱟ ᱟᱵᱚ ᱚᱱᱛᱚᱨ ᱢᱚᱱ ᱵᱷᱤᱛᱤᱨ ᱨᱮ ᱵᱟᱵᱚᱱ ᱫᱚᱦᱚ ᱛᱷᱤᱨ ᱠᱟᱜᱼᱟ᱾ ᱡᱟᱦᱟᱸ ᱵᱚ ᱪᱮᱫ ᱠᱮᱜᱼᱟ, ᱡᱟᱦᱟᱸ ᱵᱚ ᱵᱟᱲᱟᱭ ᱠᱮᱜᱼᱟ, ᱚᱱᱟ ᱠᱟᱛᱷᱟ ᱟᱵᱚ ᱟᱹᱛᱩ ᱚᱲᱟᱜ ᱨᱮ ᱪᱟᱞᱟᱣ ᱠᱟᱛᱮ ᱟᱵᱚ ᱵᱚ ᱞᱟᱹᱭ ᱟᱠᱚᱣᱟ᱾ ᱡᱟᱦᱟᱸᱭ ᱰᱷᱮᱨ ᱵᱟᱢ ᱠᱟᱹᱢᱤ ᱫᱟᱲᱮᱭᱟᱜ ᱠᱟᱱᱟ, ᱢᱤᱫ ᱦᱚᱲ ᱛᱚᱢ ᱞᱟᱹᱭ ᱫᱟᱲᱮᱭᱟᱭᱟ᱾ ᱡᱟᱦᱟᱸᱭ ᱚᱱᱟ ᱠᱷᱚᱱ ᱛᱮ ᱰᱷᱮᱨᱮ ᱠᱟᱹᱢᱤ ᱫᱟᱲᱮᱭᱟᱜᱼᱟ, ᱟᱨ ᱩᱱᱤ ᱵᱟᱨ ᱯᱮ ᱦᱚᱲᱮ ᱞᱟᱹᱭ ᱟᱠᱚᱣᱟ᱾ ᱛᱮᱦᱮᱧ ᱱᱚᱣᱟ ᱚᱱᱠᱟ ᱜᱮ ᱪᱟᱨᱪᱟ ᱦᱩᱭ ᱟᱵᱚᱱᱟ᱾ ᱟᱨ ᱱᱚᱣᱟ ᱡᱩᱫᱤ ᱚᱱᱠᱟ ᱵᱟᱵᱚ ᱪᱟᱨᱪᱟᱭᱟ, ᱮᱱᱠᱷᱟᱱ ᱟᱵᱚ ᱵᱟᱵᱚ ᱵᱟᱧᱪᱟᱣᱟ᱾ ᱚᱱᱟᱛᱮ ᱵᱚᱭᱦᱟ, ᱢᱟ ᱥᱟᱱᱟᱢ ᱠᱚᱜᱮ ᱛᱮᱦᱮᱧ ᱱᱚᱣᱟ ᱫᱷᱚᱨᱚᱢ ᱵᱟᱧᱪᱟᱣ ᱞᱟᱹᱜᱤᱫ ᱟᱵᱚᱣᱟᱜ ᱡᱳᱜᱽᱫᱟᱱ ᱱᱚᱰᱮ ᱛᱟᱦᱮᱱ ᱢᱟ᱾ ᱟᱨ ᱛᱮᱦᱮᱧ ᱡᱩᱫᱤ ᱫᱷᱚᱨᱚᱢ ᱪᱮ ᱥᱚᱢᱟᱡᱽ ᱟᱵᱚ ᱵᱚ ᱵᱟᱧᱪᱟᱣ ᱥᱟᱱᱟᱭᱮᱫ ᱵᱚᱱᱟ, ᱮᱱᱠᱷᱟᱱ ᱟᱵᱚ ᱥᱟᱱᱟᱢ ᱦᱚᱲ ᱛᱚᱱ ᱢᱚᱱ ᱫᱷᱚᱱ ᱛᱮ ᱟᱵᱚ ᱵᱚᱱ ᱜᱚᱲᱚᱜ ᱢᱟ᱾ ᱠᱷᱟᱹᱞᱤ ᱱᱚᱝᱠᱟ ᱠᱷᱟᱹᱞᱤ ᱦᱟᱸᱰᱮ ᱱᱟᱰᱮ ᱢᱤᱴᱤᱝ ᱜᱟᱯᱟᱞᱢᱟᱨᱟᱣ ᱥᱩᱢᱩᱝ ᱛᱮᱫᱚ ᱵᱟᱭ ᱜᱟᱱᱚᱜᱼᱟ᱾ ᱛᱮᱦᱮᱧ ᱚᱱᱟ ᱢᱤᱴᱤᱝ ᱡᱟᱦᱟᱸ ᱛᱤᱱᱟᱹᱜ ᱜᱟᱯᱟᱞᱢᱟᱨᱟᱣ ᱦᱩᱭᱩᱜ ᱠᱟᱱᱟ, ᱱᱚᱣᱟ ᱟᱵᱚ ᱥᱟᱱᱟᱢ ᱦᱚᱲ ᱴᱷᱮᱱ ᱟᱵᱚ ᱵᱚ ᱥᱮᱴᱮᱨᱟ᱾ ᱱᱚᱣᱟ ᱨᱮᱱᱟᱜ ᱡᱤᱢᱟᱹ ᱪᱮ ᱱᱚᱣᱟ ᱨᱮᱱᱟᱜ ᱫᱟᱭᱤᱛᱛᱚ ᱟᱵᱚ ᱵᱚ ᱦᱟᱛᱟᱣ ᱢᱟ᱾ ᱟᱫᱚ ᱱᱤᱭᱟᱹ ᱠᱟᱛᱷᱟ ᱠᱚ ᱢᱮᱱ ᱵᱟᱲᱟ ᱠᱟᱛᱮ ᱜᱮ ᱟᱹᱞᱤᱧᱟᱜ ᱠᱟᱛᱷᱟ ᱞᱤᱧ ᱠᱮᱪᱮᱫᱮᱜᱼᱟ᱾ ᱢᱟ ᱥᱟᱱᱟᱢ ᱠᱚ ᱫᱚᱦᱲᱟ ᱛᱮ ᱟᱹᱰᱤ ᱥᱟᱨᱦᱟᱣ ᱥᱟᱞᱟᱜ ᱛᱮ ᱜᱩᱱᱢᱟᱱ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱟᱵᱚᱭᱤᱡ ᱠᱟᱹᱲᱩ ᱢᱩᱨᱢᱩ ᱜᱚᱢᱠᱮ ᱛᱟᱹᱠᱤᱱ, ᱡᱟᱦᱟᱸᱭ ᱫᱚ ᱟᱵᱚ ᱳᱰᱤᱥᱟ ᱯᱨᱚᱫᱮᱥ ᱥᱮᱸᱜᱮᱞ ᱯᱟᱨᱜᱟᱱᱟ᱾ ᱥᱟᱹᱨᱤᱜᱮ ᱛᱮᱦᱮᱧ ᱟᱵᱚ ᱠᱚ ᱟᱹᱰᱤ ᱢᱩᱦᱤᱢ ᱨᱮᱜᱮ ᱢᱮᱱᱟᱜ ᱟᱠᱟᱫ ᱵᱚᱱᱟ ᱟᱨ ᱟᱵᱚ ᱵᱟᱧᱪᱟᱣ ᱞᱟᱹᱜᱤᱫ ᱟᱵᱚᱣᱟᱜ ᱛᱷᱟᱱ ᱠᱚ, ᱡᱟᱦᱟᱸ ᱞᱮᱠᱟ ᱞᱩᱜᱩ ᱵᱩᱨᱩ, ᱵᱟᱝᱠᱟ ᱵᱩᱨᱩ, ᱟᱵᱚ ᱟᱡᱚᱫᱤᱭᱟᱹ ᱵᱩᱨᱩ, ᱱᱚᱣᱟ ᱠᱚ ᱡᱟᱛᱮ ᱵᱟᱧᱪᱟᱣ ᱟᱹᱰᱤ ᱡᱚᱨᱩᱨᱤ ᱠᱟᱱ ᱜᱮᱭᱟ᱾ ᱟᱵᱚ ᱵᱟᱵᱚᱱ ᱵᱟᱰᱟᱭᱟ ᱟᱹᱰᱤ ᱦᱚᱲ ᱡᱮ ᱟᱵᱚ ᱵᱟᱵᱟ ᱵᱟᱝᱠᱟ ᱵᱩᱨᱩ ᱦᱚᱸ ᱥᱩᱠ ᱟᱨ ᱱᱤᱨᱟᱹᱭ ᱨᱮ ᱢᱮᱱᱟᱜᱼᱟ ᱢᱮᱱᱛᱮ, ᱢᱮᱱᱠᱷᱟᱱ ᱱᱚᱣᱟ ᱨᱮᱦᱚᱸ ᱦᱤᱱᱫᱩᱠᱚᱨᱚᱱ ᱠᱟᱹᱢᱤ ᱦᱚᱨᱟ ᱛᱚᱸᱜᱮ ᱢᱮᱱᱟᱜ ᱟᱠᱟᱫ ᱜᱮᱭᱟ᱾ ᱡᱩᱫᱤ ᱱᱚᱣᱟ ᱠᱚᱨᱮᱱᱟᱜ ᱩᱯᱨᱩᱢ ᱢᱟᱱ ᱫᱚ ᱴᱷᱤᱠᱟᱹᱱᱟ ᱵᱟᱰᱟᱭ ᱥᱟᱱᱟᱭᱮᱫ ᱵᱚᱱᱟ, ᱛᱤᱨᱤᱝ ᱜᱷᱟᱹᱴᱤ ᱡᱟᱦᱟᱸ ᱠᱟᱲᱤ ᱢᱚᱱᱫᱤᱨ ᱢᱮᱱᱟᱜᱼᱟ, ᱚᱸᱰᱮ ᱥᱮᱨᱢᱟ ᱨᱮ ᱢᱤᱫ ᱫᱷᱟᱣ ᱯᱟᱛᱟ ᱦᱩᱭᱩᱜᱼᱟ᱾ ᱚᱱᱟ ᱯᱟᱛᱟ ᱨᱮ 100, 50, 100 ᱱᱚᱝᱠᱟ ᱢᱩᱨᱛᱤ ᱵᱚᱸᱜᱟ ᱠᱚ ᱵᱮᱱᱟᱣ ᱠᱟᱠᱚᱣᱟ ᱟᱨ ᱯᱟᱛᱟᱭᱟᱠᱚ᱾ ᱚᱱᱟ ᱯᱟᱛᱟ ᱨᱮ ᱧᱮᱞ ᱢᱟ, ᱡᱟᱦᱟᱸ ᱵᱮᱱᱚᱨ ᱠᱚ ᱟᱠᱟ ᱠᱟᱜᱼᱟ, ᱚᱸᱰᱮ ᱫᱚ ᱵᱟᱵᱟ ᱵᱟᱝᱠᱟ ᱫᱷᱟᱢ ᱠᱚ ᱚᱞ ᱠᱟᱜᱼᱟ᱾ ᱟᱨ ᱚᱸᱰᱮ ᱦᱤᱱᱫᱩ ᱨᱮᱱᱟᱜ ᱫᱷᱚᱨᱚᱢ ᱪᱤᱱᱦᱟᱹ ᱡᱟᱦᱟᱸ ᱫᱚ ᱚᱝ ᱛᱟᱦᱮᱸ ᱠᱚᱜᱼᱟ, ᱟᱨ ᱚᱱᱟ ᱞᱟᱛᱟᱨ ᱨᱮ ᱩᱱᱠᱩ ᱵᱮᱱᱟᱣ ᱵᱚᱸᱜᱟ ᱠᱚ ᱥᱮᱵᱟ ᱫᱮᱵᱟᱭᱮᱫ ᱠᱚᱣᱟ᱾ ᱱᱚᱣᱟ ᱞᱮᱠᱟ ᱜᱮ ᱞᱩᱜᱩ ᱵᱟᱵᱟ ᱴᱷᱮᱱ ᱦᱚᱸ ᱢᱟᱲᱟᱝ ᱥᱤᱵ ᱫᱷᱟᱢ ᱠᱚ ᱧᱩᱛᱩᱢ ᱠᱮᱜᱼᱟ, ᱚᱱᱟ ᱥᱟᱶᱛᱮ ᱱᱤᱛᱚᱜ ᱞᱩᱜᱩ ᱫᱷᱟᱢ ᱠᱚ ᱧᱩᱛᱩᱢᱮᱜᱼᱟ᱾ ᱚᱱᱠᱟᱜᱮ ᱦᱟᱱᱟ ᱱᱚᱣᱟ ᱯᱟᱨᱟᱥᱱᱟᱛᱷ ᱫᱷᱟᱢ, ᱢᱚᱴᱷᱚ, ᱱᱚᱝᱠᱟ ᱧᱩᱛᱩᱢ ᱛᱮ ᱟᱵᱚᱣᱟᱜ ᱫᱷᱚᱨᱚᱢ ᱜᱟᱲ ᱠᱚ ᱫᱚᱠᱷᱚᱞᱮᱜᱼᱟ᱾ ᱟᱨ ᱟᱵᱚ ᱥᱟᱨᱱᱟ ᱜᱟᱫᱮᱞ ᱨᱮ ᱦᱤᱱᱫᱩ ᱨᱮᱱᱟᱜ ᱨᱩᱯ ᱨᱚᱝ ᱠᱚ ᱟᱹᱜᱩᱣᱟᱵᱚᱱ ᱠᱟᱱᱟ, ᱡᱟᱦᱟᱸᱛᱮ ᱟᱵᱚᱣᱟᱜ ᱫᱷᱚᱨᱚᱢ ᱜᱟᱲ ᱠᱚᱠᱚ ᱱᱚᱥᱴᱚ ᱠᱟᱛᱮ ᱟᱠᱚᱣᱟᱜ ᱫᱷᱚᱨᱚᱢ ᱚᱸᱰᱮ ᱟᱠᱚᱣᱟᱜ ᱦᱚᱠ ᱟᱨ ᱟᱹᱭᱫᱟᱹᱨᱤ ᱠᱚ ᱪᱟᱹᱞᱩᱭᱮᱫᱼᱟ, ᱟᱵᱚ ᱠᱚ ᱯᱷᱮᱲᱟᱣᱮᱫ ᱵᱚᱱᱟ᱾ ᱱᱚᱣᱟ ᱟᱹᱰᱤ ᱢᱟᱨᱟᱝ ᱫᱩᱨᱵᱷᱟᱜᱽᱭᱚ ᱨᱮᱱᱟᱜ ᱠᱟᱛᱷᱟ ᱠᱟᱱᱟ᱾ ᱱᱚᱣᱟ ᱤᱫᱤ ᱠᱟᱛᱮ ᱥᱟᱱᱟᱢ ᱠᱚ ᱪᱮᱸᱜᱷᱟ ᱪᱮᱸᱜᱷᱟ ᱟᱹᱰᱤ ᱫᱚᱨᱠᱟᱨ ᱠᱟᱱᱟ᱾ ᱟᱫᱚ ᱢᱟ ᱱᱤᱛᱚᱜ ᱡᱟᱦᱳ ᱥᱟᱱᱟᱢ ᱠᱚᱵᱚᱱ ᱦᱮᱡ ᱥᱮᱴᱮᱨᱮᱱᱟ ᱟᱨ ᱟᱵᱚᱣᱟᱜ ᱱᱚᱣᱟ ᱠᱟᱹᱢᱤ ᱦᱚᱨᱟ ᱱᱟᱭ ᱱᱟᱯᱟᱭ ᱛᱮᱵᱚᱱ ᱦᱩᱭ ᱥᱟᱹᱛ ᱠᱮᱜᱼᱟ᱾ ᱱᱚᱣᱟ ᱜᱮ ᱟᱹᱰᱤ ᱥᱟᱨᱦᱟᱣ ᱨᱮᱱᱟᱜ ᱠᱟᱛᱷᱟ ᱡᱚᱛᱚ ᱠᱚᱜᱮ᱾ ᱟᱫᱚ ᱱᱤᱛᱚᱜ ᱞᱤᱧ ᱱᱮᱦᱚᱨ ᱠᱤᱱᱟ, ᱱᱚᱣᱟ ᱟᱠᱷᱲᱟ ᱱᱤᱛᱚᱜ ᱵᱟᱹᱭ ᱵᱟᱹᱭ ᱛᱮ ᱛᱷᱩᱠᱩᱢ ᱵᱚᱱ ᱮᱢᱮᱜᱼᱟ᱾ ᱟᱫᱚ ᱥᱟᱱᱟᱢ ᱠᱚ ᱥᱟᱨᱦᱟᱣ ᱪᱟᱞ ᱱᱟᱹᱯᱤᱛ ᱟᱹᱞᱤᱧ ᱞᱤᱧ ᱱᱮᱦᱚᱨ ᱠᱤᱱᱟ, ᱟᱵᱚᱭᱤᱡ ᱢᱟᱱᱚᱛᱟᱱ ᱥᱮᱱᱴᱨᱟᱞ ᱥᱚᱝᱡᱳᱡᱚᱠ ᱥᱟᱨᱱᱟ ᱫᱷᱚᱨᱚᱢ ᱨᱤᱱᱤᱡ ᱢᱟᱱᱚᱛᱟᱱ ᱟᱵᱚ ᱵᱚᱥᱚᱱᱛᱚ ᱠᱤᱥᱠᱩ ᱜᱚᱢᱠᱮ ᱛᱟᱹᱠᱤᱱ, ᱟᱹᱠᱤᱱ ᱦᱮᱡ ᱥᱮᱴᱮᱨ ᱟᱠᱟᱱ ᱥᱟᱱᱟᱢ ᱠᱚ ᱥᱟᱨᱦᱟᱣ ᱪᱟᱞ ᱠᱟᱛᱮ ᱱᱚᱣᱟ ᱛᱮᱦᱮᱧᱟᱜ ᱟᱠᱷᱲᱟ ᱠᱟᱹᱢᱤ ᱦᱚᱨᱟ ᱪᱮ ᱫᱷᱚᱨᱚᱢ ᱢᱤᱫᱩᱱ ᱱᱚᱰᱮ ᱡᱤᱨᱟᱹᱣ ᱵᱚᱱ ᱮᱢᱟ᱾ ᱢᱟ ᱡᱚᱛᱚ ᱠᱚ ᱡᱚᱦᱟᱨ᱾ ᱱᱤᱛᱚᱜ ᱵᱚᱱ ᱱᱮᱦᱚᱨ ᱠᱤᱱᱟ ᱵᱚᱥᱚᱱᱛᱚ ᱠᱤᱥᱠᱩ ᱜᱚᱢᱠᱮ ᱛᱟᱹᱠᱤᱱ ᱱᱩᱠᱩ ᱛᱤ ᱛᱮ ᱠᱟᱛᱮ ᱥᱟᱨᱦᱟᱣ ᱡᱚᱦᱟᱨ ᱵᱚᱱ ᱪᱟᱞ ᱟᱠᱤᱱᱟ᱾ ᱢᱟᱲᱟᱝ ᱛᱮ ᱵᱟᱝᱠᱟ ᱵᱩᱨᱩ ᱵᱚᱸᱜᱟ ᱠᱩᱢᱩᱴ ᱟᱹᱞᱤᱧ ᱯᱟᱥᱴᱟ ᱠᱷᱚᱱ ᱥᱟᱨᱦᱟᱣ ᱞᱤᱧ ᱪᱟᱞ ᱟᱹᱠᱤᱱ ᱠᱟᱱᱟ᱾ ᱚᱱᱟ ᱥᱟᱶᱛᱮ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱱᱮᱣᱛᱟ ᱯᱮᱲᱟ ᱠᱚ ᱟᱹᱞᱤᱧ ᱯᱟᱥᱴᱟ ᱠᱷᱚᱱ ᱢᱟᱹᱱ ᱞᱤᱧ ᱪᱟᱞ ᱟᱠᱚ ᱠᱟᱱᱟ᱾ ᱚᱱᱟ ᱥᱟᱶᱛᱮ ᱥᱩᱨ ᱥᱟᱺᱜᱤᱧ ᱠᱷᱚᱱ ᱟᱭᱳ ᱵᱟᱵᱟ ᱟᱨ ᱫᱷᱚᱨᱚᱢ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ, ᱵᱚᱭᱦᱟ ᱢᱤᱥᱤ ᱠᱚ ᱡᱟᱦᱟᱸ ᱯᱮ ᱦᱮᱡ ᱥᱮᱴᱮᱨ ᱟᱠᱟᱱᱟ, ᱩᱱᱠᱩ ᱦᱚᱸ ᱤᱧ ᱯᱟᱥᱴᱟ ᱠᱷᱚᱱ ᱥᱟᱨᱦᱟᱣ ᱤᱧ ᱪᱟᱞ ᱟᱯᱮ ᱠᱟᱱᱟ᱾ ᱚᱱᱟ ᱥᱟᱶᱛᱮ ᱛᱮᱦᱮᱧ ᱡᱟᱦᱟᱸ ᱠᱚ ᱱᱚᱣᱟ ᱴᱮᱱᱴ ᱠᱚ ᱟᱨ ᱵᱟᱝ ᱥᱟᱣᱩᱱᱰ ᱠᱚᱠᱚ ᱮᱢ ᱟᱠᱟᱫ ᱵᱚᱱᱟ ᱜᱚᱲᱚ, ᱩᱱᱠᱩ ᱦᱚᱸ ᱟᱹᱞᱤᱧ ᱯᱟᱥᱴᱟ ᱠᱷᱚᱱᱟᱜ ᱥᱟᱨᱦᱟᱣ ᱞᱤᱧ ᱪᱟᱞ ᱟᱠᱚ ᱠᱟᱱᱟ᱾ ᱟᱫᱚ ᱵᱚᱭᱦᱟ ᱠᱚ, ᱢᱩᱪᱟᱹᱫ ᱨᱮ ᱱᱤᱱᱟᱹᱜ ᱟᱹᱞᱤᱧ ᱦᱚᱸᱞᱤᱧ ᱢᱮᱱ ᱛᱚᱨᱟ ᱧᱚᱜᱟ, ᱛᱮᱦᱮᱧ ᱟᱵᱚ ᱪᱮᱫ ᱩᱭᱦᱟᱹᱨ ᱛᱮ ᱛᱮᱦᱮᱧ ᱵᱟᱝᱠᱟ ᱵᱩᱨᱩ ᱵᱚᱸᱜᱟ ᱢᱤᱫᱩᱱ ᱵᱚ ᱫᱚᱦᱚ ᱟᱠᱟᱫ, ᱚᱱᱟ ᱠᱚᱢᱟ ᱥᱟᱱᱟᱢ ᱠᱚᱠᱚ ᱞᱟᱹᱭᱟᱫ ᱵᱚᱱᱟ᱾ ᱟᱫᱚ ᱟᱵᱚᱣᱟᱜ ᱛᱤᱱᱟᱹᱜ ᱜᱟᱱ ᱪᱚ ᱛᱤᱱᱟᱹᱜ ᱠᱚ ᱢᱮᱱ ᱠᱮᱜᱼᱟ, ᱟᱵᱚ ᱦᱚᱲ ᱵᱚ ᱠᱚᱢ ᱜᱮᱭᱟ᱾ ᱢᱮᱱ ᱫᱚ ᱦᱩᱭᱩᱜ ᱠᱟᱱᱟ, ᱟᱵᱚᱣᱟᱜ ᱫᱚ ᱛᱮᱛᱟᱝ ᱠᱚᱢ ᱜᱮᱭᱟ᱾ ᱢᱮᱱ ᱫᱚ ᱚᱱᱟ ᱠᱟᱱᱟ ᱡᱮ ᱟᱵᱚᱣᱟᱜ ᱫᱚ ᱵᱚᱸᱜᱟ ᱵᱩᱨᱩ ᱨᱮ ᱯᱟᱹᱛᱭᱟᱹᱣ ᱵᱟᱹᱪᱩᱜᱼᱟ, ᱚᱱᱟᱛᱮ ᱦᱚᱲ ᱵᱚ ᱠᱚᱢ ᱜᱮᱭᱟ᱾ ᱵᱚᱸᱜᱟ ᱵᱩᱨᱩ ᱨᱮ ᱡᱩᱫᱤ ᱯᱟᱹᱛᱭᱟᱹᱣ ᱵᱟᱭ ᱛᱟᱦᱮᱱᱟ, ᱟᱢ ᱵᱚᱸᱜᱟ ᱵᱩᱨᱩᱭ ᱜᱚᱲᱚ ᱟᱢᱟ ᱪᱤᱠᱟᱹᱛᱮ? ᱚᱱᱟ ᱢᱤᱫᱴᱟᱝ ᱠᱟᱛᱷᱟ᱾ ᱢᱤᱫᱴᱟᱝ ᱠᱟᱛᱷᱟ ᱦᱩᱭᱩᱜ ᱠᱟᱱᱟ, ᱛᱮᱦᱮᱧ ᱟᱯᱮ ᱡᱟᱦᱟᱸ ᱯᱮ ᱟᱸᱡᱚᱢ ᱠᱮᱜᱼᱟ ᱵᱷᱟᱥᱚᱱ ᱨᱮ, ᱡᱮᱛᱮᱭᱟᱜ ᱮᱴᱠᱮᱴᱚᱬᱮ ᱦᱚᱸ ᱢᱮᱱᱟᱜᱼᱟ, ᱥᱚᱞᱦᱮ ᱦᱚᱸ ᱢᱮᱱᱟᱜᱼᱟ᱾ ᱚᱱᱟ ᱵᱷᱤᱛᱤᱨ ᱨᱮ ᱟᱯᱮ ᱯᱮ ᱪᱮᱫ ᱠᱮᱫ ᱜᱮᱭᱟ ᱯᱟᱞᱮᱱ, ᱮᱴᱠᱮᱴᱚᱬᱮ ᱦᱚᱸ ᱥᱚᱞᱦᱮ ᱦᱚᱸ ᱡᱮᱛᱮᱭᱟᱜ ᱠᱚ ᱞᱟᱹᱭ ᱠᱮᱜᱼᱟ᱾ ᱢᱮᱱᱠᱷᱟᱱ ᱟᱵᱚᱣᱟᱜ ᱮᱴᱠᱮᱴᱚᱬᱮ ᱡᱟᱦᱟᱸ ᱛᱤᱱᱟᱹᱜ ᱢᱮᱱᱟᱜᱼᱟ, ᱚᱱᱟ ᱪᱮᱫ ᱞᱮᱠᱟᱨᱮ ᱥᱚᱞᱦᱮᱜᱼᱟ, ᱚᱱᱟ ᱠᱩᱠᱢᱩ ᱱᱚᱰᱮ ᱥᱩᱢᱩᱝ ᱟᱸᱡᱚᱢ ᱪᱮ ᱞᱩᱛᱩᱨ ᱥᱩᱢᱩᱝ ᱨᱮ ᱫᱚᱦᱚ ᱪᱮ ᱢᱚᱱᱮ ᱵᱷᱤᱛᱤᱨ ᱨᱮᱜᱮᱧ ᱦᱟᱹᱢᱵᱩᱫ ᱫᱚᱦᱚ ᱠᱟᱜᱼᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱡᱟᱦᱟᱸ ᱞᱮᱠᱟ ᱠᱟᱹᱲᱩᱨᱟᱢ ᱜᱚᱢᱠᱮ ᱯᱚᱱᱚᱛ ᱯᱟᱨᱜᱟᱱᱟ ᱠᱤᱱ ᱢᱮᱱ ᱠᱮᱜᱼᱟ, ᱱᱚᱣᱟ ᱫᱚ ᱦᱟᱹᱢᱵᱩᱫ ᱛᱷᱤᱨ ᱠᱟᱛᱮ ᱫᱚ ᱵᱟᱝ ᱠᱟᱱᱟ, ᱟᱹᱛᱩ ᱴᱚᱞᱟ ᱨᱮ ᱥᱮᱱ ᱠᱟᱛᱮ ᱢᱤᱢᱤᱫ ᱦᱚᱲ, ᱵᱟᱵᱟᱨ ᱦᱚᱲ, ᱢᱚᱬᱮ ᱦᱚᱲ, 10 ᱦᱚᱲ, 1000 ᱦᱚᱲ ᱴᱷᱮᱱ ᱱᱚᱣᱟ ᱫᱚ ᱥᱚᱫᱚᱨ ᱦᱩᱭᱩᱜᱼᱟ᱾ ᱮᱱ ᱮᱱᱟᱝ ᱟᱵᱚᱣᱟᱜ ᱪᱮᱸᱜᱷᱟ ᱦᱩᱭᱩᱜᱼᱟ᱾ ᱟᱨ ᱡᱩᱫᱤ ᱱᱚᱣᱟ ᱵᱟᱵᱚ ᱤᱭᱟᱹᱭᱟ, ᱤᱱᱟᱹᱠᱷᱟᱱ ᱵᱟᱵᱚ ᱥᱚᱫᱚᱨᱟ, ᱤᱱᱟᱹᱠᱷᱟᱱ ᱟᱵᱚ ᱫᱚ ᱢᱤᱫᱴᱟᱝ ᱫᱷᱚᱨᱚᱢ ᱫᱩᱞᱟᱹᱲᱤᱭᱟᱹ ᱪᱮ ᱫᱷᱚᱨᱚᱢ ᱵᱚᱸᱜᱟ ᱵᱩᱨᱩ ᱥᱮᱵᱟ ᱠᱚ ᱠᱟᱱᱟ ᱞᱮ, ᱚᱱᱟ ᱫᱚ ᱵᱟᱢ ᱞᱮᱠᱷᱟᱜᱼᱟ, ᱢᱤᱫᱴᱟᱝ ᱟᱹᱰᱤ ᱢᱟᱨᱟᱝ ᱯᱟᱹᱯᱤ ᱨᱮᱢ ᱞᱮᱠᱷᱟᱜᱼᱟ᱾ ᱚᱱᱟ ᱛᱮᱞᱤᱧ ᱢᱮᱱᱮᱫᱼᱟ, ᱱᱚᱣᱟ ᱫᱚ ᱟᱵᱚ ᱟᱹᱛᱩ ᱴᱚᱞᱟ ᱨᱮ ᱪᱟᱞᱟᱣ ᱠᱟᱛᱮ ᱢᱤᱫ ᱵᱟᱨ ᱦᱚᱲ ᱛᱮ ᱥᱮᱬᱟ ᱠᱟᱛᱮ ᱢᱤᱫ ᱵᱟᱨ ᱦᱚᱲ ᱠᱚ ᱠᱷᱚᱱᱟᱜ ᱦᱟᱡᱟᱨ ᱦᱚᱲ ᱠᱚ ᱪᱮ ᱞᱟᱠᱷ ᱞᱟᱠᱷ ᱦᱚᱲ ᱴᱷᱮᱱ ᱠᱟᱛᱷᱟ ᱵᱮᱣᱨᱟ ᱥᱮᱴᱮᱨ ᱞᱮᱠᱷᱟᱱ ᱟᱢ ᱦᱚᱸ ᱵᱮᱥ ᱨᱮᱢ ᱛᱟᱦᱮᱱᱟ, ᱵᱚᱸᱜᱟ ᱵᱩᱨᱩ ᱦᱚᱸᱠᱚ ᱱᱚᱣᱟ ᱠᱟᱛᱷᱟ ᱠᱚ ᱟᱸᱡᱚᱢ ᱞᱮᱠᱷᱟᱱ ᱟᱢ ᱦᱚᱸ ᱵᱮᱥ ᱨᱮᱠᱚ ᱫᱚᱦᱚ ᱢᱮᱭᱟ᱾ ᱟᱫᱚ ᱟᱹᱞᱤᱧ ᱫᱚ ᱡᱟᱹᱥᱛᱤ ᱫᱚ ᱵᱟᱹᱞᱤᱧ ᱢᱮᱱᱮᱫᱼᱟ, ᱪᱮ ᱵᱷᱟᱥᱚᱱ ᱫᱚ ᱵᱟᱹᱞᱤᱧ ᱵᱷᱟᱥᱚᱱᱮᱫᱼᱟ᱾ ᱟᱹᱞᱤᱧ ᱫᱚ ᱱᱤᱱᱟᱹᱜ ᱜᱮᱞᱤᱧ ᱢᱮᱱᱮᱫᱼᱟ, ᱮᱴᱠᱮᱴᱚᱬᱮ ᱠᱚ ᱥᱚᱞᱦᱮ ᱞᱟᱹᱜᱤᱫ ᱠᱷᱟᱱ ᱫᱚ ᱟᱵᱚ ᱴᱷᱮᱱ ᱜᱮ ᱠᱟᱛᱷᱟ ᱛᱟᱦᱮᱸᱭᱮᱱᱟ᱾ ᱵᱚᱸᱜᱟ ᱵᱩᱨᱩ ᱴᱷᱮᱱ ᱵᱚᱱ ᱱᱮᱦᱚᱨᱚᱜᱼᱟ, ᱚᱱᱟ ᱢᱤᱫ ᱫᱤᱱ ᱵᱟᱝ ᱢᱤᱫ ᱫᱤᱱ ᱠᱚ ᱛᱤ ᱡᱟᱸᱜᱟ ᱦᱟᱜᱼᱟ᱾ ᱚᱱᱟ ᱞᱟᱹᱜᱤᱫ ᱛᱮ ᱛᱮᱦᱮᱧ ᱟᱵᱚ ᱱᱚᱰᱮ ᱵᱚᱸᱜᱟ ᱵᱩᱨᱩ ᱦᱚᱸ ᱠᱟᱹᱢᱤ ᱦᱚᱨᱟ ᱦᱚᱸ ᱪᱟᱹᱞᱩᱜ ᱠᱟᱱᱟ᱾ ᱟᱨ ᱮᱴᱟᱜᱟᱜ ᱮᱴᱠᱮᱴᱚᱬᱮ ᱠᱚ ᱢᱟᱯᱮ ᱵᱟᱰᱟᱭ ᱠᱮᱫ ᱜᱮᱭᱟ᱾ ᱢᱟ ᱛᱚᱵᱮ ᱟᱹᱞᱤᱧ ᱯᱟᱥᱴᱟ ᱠᱷᱚᱱᱟᱜ ᱜᱩᱱ ᱢᱟᱱ ᱡᱚᱦᱟᱨ ᱞᱤᱧ ᱪᱟᱞ ᱠᱮᱫᱟ᱾ ᱦᱮᱸ, ᱱᱤᱛᱚᱜ ᱫᱚ ᱢᱤᱫᱩᱱ ᱢᱟ ᱵᱟᱵᱚ ᱠᱮᱪᱮᱫ ᱠᱮᱜᱼᱟ᱾ ᱟᱫᱚ ᱱᱚᱣᱟ ᱠᱩᱢᱩᱴ ᱠᱚᱲᱟ ᱠᱚ ᱛᱤᱱᱟᱹᱜ ᱜᱟᱱ ᱡᱚᱢ ᱧᱩ ᱠᱚ ᱠᱩᱲᱟᱹᱣ ᱟᱠᱟᱫᱼᱟ, ᱥᱚᱲᱮ ᱠᱚ, ᱵᱚᱸᱜᱟ ᱥᱟᱨᱮᱡ, ᱟᱫᱚ ᱚᱱᱟ ᱠᱚᱜᱮ ᱱᱟᱦᱟᱜ ᱵᱚ ᱧᱮᱞ ᱧᱚᱜᱟ᱾